ᱡᱚᱦᱟᱨ ᱜᱮ ᱥᱟᱱᱟᱢ ᱠᱚ᱾ ᱛᱮᱦᱮᱧ ᱟᱨ ᱢᱤᱫᱴᱮᱱ ᱱᱟᱣᱟ ᱵᱷᱤᱰᱤᱭᱳ ᱟᱛᱮ ᱤᱧ ᱥᱮᱴᱮᱨᱮᱱᱟ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱴᱷᱮᱱ ᱥᱮᱭᱟᱨ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱯᱮ ᱦᱮᱡ ᱟᱠᱟᱱᱟ, ᱮᱱᱠᱷᱟᱱ ᱫᱚ ᱥᱟᱵᱥᱠᱨᱟᱭᱤᱵ ᱯᱮ᱾ ᱛᱚ ᱵᱮᱥᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱮᱛᱚᱦᱚᱵ ᱞᱮᱜᱮ᱾ ᱜᱚᱲᱚᱢ ᱟᱭᱳ, ᱤᱧ ᱫᱚ ᱫᱟᱠᱟ ᱞᱩᱣᱟᱹᱧ ᱢᱮ᱾ ᱫᱚᱢᱮ ᱨᱮᱸᱜᱮᱡ ᱠᱟᱫᱤᱧᱟ, ᱦᱚᱞᱟ ᱠᱷᱚᱡ ᱵᱟᱹᱧ ᱡᱚᱢ ᱟᱠᱟᱫᱟ᱾ ᱦᱟᱯᱳᱭ ᱜᱚᱲᱚᱢ, ᱦᱟᱯᱳᱭ᱾ ᱟᱢ ᱜᱚ ᱦᱟᱸᱜ ᱚᱠᱟ ᱥᱮᱫ ᱮ ᱪᱟᱞᱟᱣ ᱟᱠᱟᱱᱟ ᱠᱷᱚᱠᱚᱭ ᱜᱮ᱾ ᱟᱢ ᱜᱚᱭ ᱦᱮᱡ ᱞᱮᱱ ᱜᱮ ᱟᱨᱮᱢ ᱡᱚᱢ ᱜᱮᱭᱟ ᱦᱟᱸᱜ᱾ ᱛᱷᱤᱨᱚᱜ ᱢᱮ, ᱛᱷᱤᱨᱚᱜ ᱢᱮ, ᱟᱞᱚᱢ ᱟᱲᱤᱭᱟ᱾ ᱱᱤᱛ ᱜᱮ ᱦᱟᱸᱜ ᱮ ᱦᱤᱡᱩᱜ ᱠᱟᱱᱟ ᱡᱟᱹᱱᱤᱡ ᱦᱟᱸᱜ, ᱦᱟᱯᱳᱭ᱾ ᱤᱧ ᱫᱚ ᱵᱟᱝ, ᱫᱚᱢᱮ ᱨᱮᱸᱜᱮᱡ ᱠᱟᱫᱤᱧᱟ ᱫᱟᱠᱟ᱾ ᱦᱚᱞᱟ ᱦᱚᱸ ᱵᱟᱹᱧ ᱡᱚᱢ ᱠᱟᱫᱟ, ᱛᱷᱚᱲᱟ ᱜᱤᱧ ᱡᱚᱢ ᱠᱟᱫᱟ᱾ ᱤᱧ ᱫᱚ ᱱᱤᱛ ᱜᱮ ᱫᱟᱠᱟ ᱤᱢᱟᱹᱧ ᱢᱮ, ᱫᱚᱢᱮ ᱨᱮᱸᱜᱮᱡ ᱠᱟᱫᱤᱧᱟ᱾ ᱚᱠᱟᱨᱤᱧ ᱧᱟᱢᱟ ᱜᱚᱲᱚᱢ? ᱚᱲᱟᱜ ᱨᱮᱢᱟ ᱪᱟᱣᱞᱮ ᱦᱚᱸᱛᱚ ᱡᱚᱛᱚ ᱜᱮ ᱪᱟᱵᱟ ᱟᱠᱟᱱᱟ᱾ ᱚᱠᱟᱨᱤᱧ ᱧᱟᱢᱟᱢᱟ? ᱛᱟᱦᱮᱸ ᱞᱮᱱ ᱠᱷᱟᱡ ᱢᱟᱛᱚ ᱤᱥᱤᱱ ᱠᱟᱛᱮ ᱵᱚᱱ ᱡᱚᱢ ᱠᱮᱭᱟ, ᱢᱮᱱᱠᱷᱟᱱ ᱪᱟᱣᱞᱮ ᱢᱟᱛᱚ ᱡᱚᱛᱚ ᱜᱮ ᱪᱟᱵᱟ ᱟᱠᱟᱱ ᱛᱟᱵᱚᱱᱟ᱾ ᱦᱟᱯᱳᱭ, ᱟᱢ ᱜᱚᱭ ᱨᱩᱣᱟᱹᱲ ᱞᱮᱱ ᱜᱮ, ᱟᱹᱜᱩᱭᱮᱫᱟᱭ ᱥᱮ ᱵᱟᱝ ᱛᱤᱦᱤᱧ ᱦᱚᱸ᱾ ᱤᱧ ᱜᱚ ᱟᱹᱜᱩᱭ ᱥᱮᱱ ᱟᱠᱟᱱᱟ᱾ ᱦᱳᱭ ᱜᱚᱲᱚᱢ ᱦᱳᱭ, ᱛᱤᱦᱤᱧ ᱦᱚᱸ ᱟᱢ ᱜᱚᱭ ᱥᱮᱱ ᱟᱠᱟᱱ ᱜᱮᱭᱟ ᱡᱚᱢᱟᱜ ᱯᱟᱸᱡᱟ ᱜᱮ᱾ ᱢᱮᱱᱠᱷᱟᱱ ᱛᱤᱦᱤᱧ ᱦᱚᱸᱭ ᱧᱟᱢ ᱟᱹᱜᱩᱭᱮᱫᱟ ᱥᱮ ᱵᱟᱝ, ᱧᱮᱞ ᱞᱟᱭ ᱜᱮᱞᱟᱝ᱾ ᱤᱧ ᱫᱚ ᱵᱟᱝ, ᱟᱢ ᱫᱚ ᱱᱤᱛ ᱜᱮ ᱫᱟᱠᱟ ᱤᱢᱟᱹᱧ ᱢᱮ᱾ ᱫᱚᱢᱮ ᱫᱟᱠᱟ ᱨᱮᱸᱜᱮᱡ ᱠᱟᱫᱤᱧᱟ ᱤᱧ ᱫᱚ, ᱱᱤᱛ ᱜᱮ ᱫᱟᱠᱟ ᱫᱚ᱾ ᱦᱟᱭ ᱵᱟᱪᱷᱟ, ᱚᱠᱟᱨᱤᱧ ᱧᱟᱢᱟᱢᱟ ᱫᱟᱠᱟ ᱫᱚ? ᱪᱟᱣᱞᱮ ᱦᱚᱸᱛᱚ ᱪᱟᱵᱟ ᱟᱠᱟᱱ ᱛᱟᱵᱚᱱᱟ, ᱟᱨ ᱜᱚᱴᱟ ᱫᱤᱥᱚᱢ ᱠᱚ ᱵᱚᱱᱫᱚ ᱪᱟᱵᱟ ᱟᱠᱟᱫᱟ᱾ ᱥᱟᱱᱟᱢ ᱫᱚᱠᱟᱱ ᱯᱟᱴ ᱡᱚᱛᱚ ᱠᱚ ᱵᱚᱱᱫᱚ ᱟᱠᱟᱫᱟ᱾ ᱟᱨ ᱤᱧ ᱢᱟᱛᱚ ᱥᱟᱺᱜᱤᱧ ᱥᱮᱫ ᱦᱚᱸ ᱠᱚᱠᱚᱭ ᱦᱚᱸ ᱵᱟᱹᱧ ᱥᱮᱱ ᱠᱚᱜᱼᱟ᱾ ᱟᱢ ᱜᱚ ᱦᱟᱸᱜ ᱮ ᱥᱮᱱ ᱟᱠᱟᱱᱟ, ᱛᱷᱤᱨᱚᱜ ᱢᱮ᱾ ᱟᱹᱜᱩᱭᱮᱫᱟᱭ ᱡᱟᱹᱱᱤᱡ ᱦᱟᱸᱜ ᱛᱤᱦᱤᱧ ᱫᱚ, ᱚᱱᱟ ᱜᱮᱵᱚᱱ ᱡᱚᱢᱟ ᱦᱟᱸᱜ᱾ ᱱᱤᱛᱚᱜ ᱫᱚ ᱦᱟᱸᱜ ᱮ ᱨᱩᱣᱟᱹᱲᱟ, ᱛᱷᱤᱨᱚᱜ ᱢᱮ, ᱛᱷᱤᱨᱚᱜ ᱢᱮ, ᱟᱞᱚᱢ ᱨᱟᱜᱟ, ᱦᱤᱡᱩᱜ ᱠᱟᱱᱟᱭ ᱦᱟᱸᱜ ᱡᱟᱹᱱᱤᱡ᱾ ᱵᱟᱹᱵᱩ, ᱟᱞᱚᱢ ᱨᱟᱜᱟ, ᱛᱷᱤᱨᱚᱜ ᱢᱮ, ᱛᱷᱤᱨᱚᱜ ᱢᱮ᱾ ᱤᱧ ᱥᱮᱱ ᱞᱤᱱᱟᱹᱧ ᱠᱷᱚᱠᱚᱭ ᱜᱮ, ᱢᱮᱱᱠᱷᱟᱱ ᱜᱚᱴᱟ ᱫᱤᱥᱚᱢ ᱠᱚ ᱵᱚᱱᱫᱚ ᱟᱠᱟᱫᱟ, ᱥᱟᱱᱟᱢᱟᱜ ᱫᱚᱠᱟᱱ ᱯᱟᱴ ᱵᱚᱱᱫᱚ ᱜᱮᱛᱮ ᱪᱮᱫ ᱦᱚᱸ ᱵᱟᱹᱧ ᱧᱟᱢ ᱞᱮᱫᱟ᱾ ᱟᱞᱚᱢ ᱨᱟᱜᱟ, ᱟᱞᱚᱢ ᱨᱟᱜᱟ, ᱡᱟᱦᱟᱸ ᱠᱷᱚᱱᱤᱧ ᱟᱹᱜᱩᱣᱟᱢ ᱜᱮᱭᱟ᱾ ᱟᱢ ᱫᱚ ᱫᱟᱠᱟ ᱤᱢᱟᱹᱧ ᱢᱮᱜᱮ᱾ ᱜᱚᱲᱚᱢ ᱵᱩᱲᱦᱤ ᱦᱚᱸ ᱫᱟᱠᱟ ᱵᱟᱭ ᱮᱢᱟᱫᱤᱧᱟ, ᱟᱢ ᱫᱚ ᱤᱢᱟᱹᱧ ᱢᱮᱜᱮ, ᱫᱚᱢᱮ ᱨᱮᱸᱜᱮᱡ ᱠᱟᱫᱤᱧᱟ᱾ ᱦᱳᱭ ᱵᱟᱹᱵᱩ, ᱛᱷᱤᱨᱚᱜ ᱢᱮ, ᱛᱷᱤᱨᱚᱜ ᱢᱮ, ᱟᱞᱚᱢ ᱟᱹᱲᱤᱭᱟ᱾ ᱱᱤᱛᱚᱜ ᱦᱟᱸᱜ ᱤᱧ ᱟᱨᱚᱧ ᱪᱟᱞᱟᱜ ᱠᱟᱱᱟ ᱦᱟᱸᱜ ᱡᱚᱢᱟᱜ ᱯᱟᱸᱡᱟ ᱜᱮ᱾ ᱟᱢ ᱫᱚ ᱛᱷᱤᱨᱚᱜ ᱢᱮ, ᱛᱷᱤᱨᱚᱜ ᱢᱮ᱾ ᱫᱩ ᱱᱤᱛᱚᱜ ᱫᱚ ᱟᱢ ᱫᱚ ᱮᱱᱮᱡ ᱜᱮ ᱥᱮᱱ ᱦᱟᱛᱟᱲᱚᱜ ᱢᱮ, ᱤᱧ ᱦᱟᱸᱜ ᱤᱧ ᱟᱹᱜᱩᱣᱟᱢ ᱠᱟᱱ ᱜᱮᱭᱟ ᱡᱚᱢᱟᱜ᱾ ᱟᱭᱳ, ᱡᱚᱢᱟᱜ ᱫᱚ ᱚᱠᱟ ᱠᱷᱚᱱᱤᱧ ᱟᱹᱜᱩᱭᱟ? ᱥᱟᱱᱟᱢ ᱫᱚᱠᱟᱱ ᱯᱟᱴ ᱢᱟᱛᱚ ᱵᱚᱱᱫᱚ ᱜᱮᱭᱟ᱾ ᱜᱤᱫᱽᱨᱟᱹ ᱢᱟᱛᱚ ᱡᱟᱦᱟᱸ ᱞᱮᱠᱟ ᱠᱟᱛᱮ ᱵᱷᱩᱞᱟᱹᱣ ᱠᱟᱛᱮ ᱮᱱᱮᱡ ᱤᱧ ᱠᱩᱞ ᱟᱠᱟᱫᱮᱭᱟ, ᱢᱮᱱᱠᱷᱟᱱ ᱡᱚᱢᱟᱜ ᱱᱤᱛᱚᱜ ᱤᱧ ᱚᱠᱟ ᱠᱷᱚᱱᱤᱧ ᱟᱹᱜᱩᱭᱟ? ᱦᱳᱭ, ᱥᱟᱱᱟᱢ ᱫᱚᱠᱟᱱ ᱯᱟᱴ ᱜᱮᱛᱚ ᱵᱚᱱᱫᱚ ᱟᱠᱟᱱᱟ᱾ ᱟᱵᱚ ᱢᱟᱛᱚ ᱠᱟᱹᱢᱤ ᱡᱚᱢ ᱦᱚᱲ, ᱢᱮᱱᱠᱷᱟᱱ ᱱᱤᱛᱚᱜ ᱚᱠᱟ ᱨᱮᱵᱚᱱ ᱧᱟᱢᱟ? ᱚᱱᱟ ᱜᱮᱛᱚ ᱟᱭᱳ, ᱱᱤᱛᱚᱜ ᱟᱵᱚ ᱡᱚᱢᱟᱜ ᱚᱠᱟ ᱨᱮᱵᱚᱱ ᱧᱟᱢᱟ? ᱠᱟᱹᱢᱤ ᱦᱚᱸᱠᱚ ᱵᱚᱱᱫᱚ ᱠᱮᱫᱟ ᱥᱚᱨᱠᱟᱨ ᱠᱷᱚᱱ᱾ ᱪᱮᱫ ᱵᱚᱱ ᱪᱤᱠᱟᱹᱭᱟ? ᱦᱳᱭ ᱵᱟᱹᱦᱩ, ᱢᱮᱱ ᱢᱟᱛᱚ ᱴᱷᱤᱠ ᱜᱮᱵᱮᱱ ᱢᱮᱱᱮᱫ, ᱡᱚᱢᱟᱜ ᱚᱠᱟ ᱨᱮᱵᱚᱱ ᱧᱟᱢᱟ? ᱢᱮᱱᱠᱷᱟᱱ ᱱᱤᱛᱚᱜ ᱡᱩᱫᱤ ᱤᱧᱤᱡ ᱵᱮᱴᱟᱭ ᱛᱟᱦᱮᱸ ᱠᱚᱜᱼᱟ, ᱮᱱᱠᱷᱟᱱ ᱫᱚ ᱡᱟᱹᱱᱤᱡ ᱩᱱᱟᱹᱜ ᱫᱩᱠ ᱨᱮᱫᱚ ᱵᱟᱵᱚᱱ ᱧᱩᱨ ᱠᱚᱜᱼᱟ᱾ ᱱᱤᱛ ᱫᱚ ᱟᱵᱚ ᱪᱤᱠᱟᱹᱛᱮ ᱡᱚᱢᱟᱜ ᱵᱚᱱ ᱧᱟᱢᱟ? ᱱᱤᱛᱚᱜ ᱫᱚ ᱟᱵᱚ ᱡᱚᱢᱟᱜ ᱚᱠᱟ ᱨᱮᱵᱚᱱ ᱧᱟᱢᱟ? ᱪᱤᱠᱟᱹᱭᱟᱢ ᱵᱟᱹᱦᱩ, ᱱᱤᱛᱚᱜ ᱫᱚ ᱚᱱᱠᱟ ᱛᱮᱜᱮ ᱟᱵᱚᱣᱟᱜ ᱡᱚᱢ ᱫᱚ ᱧᱟᱢ ᱦᱩᱭᱩᱜ ᱛᱟᱵᱚᱱᱟ᱾ ᱦᱳᱭ ᱟᱭᱳ, ᱟᱢ ᱫᱚ ᱟᱞᱚᱢ ᱵᱷᱟᱹᱵᱤᱜᱼᱟ, ᱟᱢ ᱫᱚ ᱮᱠᱟᱞ ᱜᱮ ᱟᱞᱚᱢ ᱵᱷᱟᱹᱵᱤᱜᱼᱟ᱾ ᱤᱧ ᱫᱚ ᱦᱟᱸᱜ ᱴᱷᱤᱠ ᱜᱮ ᱟᱵᱚ ᱞᱟᱹᱜᱤᱫ ᱡᱚᱢᱟᱜ ᱫᱚ ᱦᱟᱸᱜ ᱤᱧ ᱡᱚᱜᱟᱲ ᱟᱹᱜᱩᱭᱮᱫ ᱛᱟᱵᱚᱱ ᱜᱮᱭᱟ᱾ ᱟᱭᱳ, ᱤᱧ ᱫᱚ ᱛᱚᱵᱮ ᱱᱤᱛᱚᱜ ᱫᱚᱧ ᱪᱟᱞᱟᱜ ᱠᱟᱱᱟ ᱡᱚᱢᱟᱜ ᱯᱟᱸᱡᱟ᱾